ᱵᱚᱱᱫᱷᱩ ᱫᱚ ᱩᱱᱤ ᱠᱟᱱᱟᱭ, ᱚᱠᱚᱭ ᱴᱷᱮᱱ ᱯᱟᱹᱛᱭᱟᱹᱣ ᱮᱢ ᱡᱚᱜᱟᱣ ᱫᱚᱦᱚ ᱫᱟᱲᱮᱭᱟᱜᱼᱟ ᱟᱨ ᱥᱟᱱᱟᱢ ᱫᱩᱠᱮᱢ ᱥᱮᱭᱟᱨ ᱫᱟᱲᱮᱭᱟᱜᱼᱟ᱾ ᱟᱢ ᱡᱟᱦᱟᱸᱭ ᱡᱟᱦᱟᱱᱟᱜ ᱜᱮᱠᱚ ᱢᱮᱛᱟᱢ, ᱛᱷᱤᱨ ᱠᱟᱛᱮ ᱟᱸᱡᱚᱢ ᱫᱚᱦᱚ ᱠᱟᱢ, ᱪᱮᱫᱟᱜ ᱥᱮ ᱚᱱᱟ ᱨᱮᱱᱟᱜ ᱡᱚᱵᱟᱵ ᱫᱚ ᱟᱢ ᱫᱚ ᱵᱟᱝ, ᱥᱚᱢᱚᱭ ᱜᱮ ᱮᱢᱟᱣᱟᱠᱚᱣᱟ᱾ ᱱᱚᱣᱟ ᱫᱤᱥᱚᱢ ᱨᱮ ᱵᱟᱧᱪᱟᱣ ᱛᱟᱦᱮᱱᱮᱢ ᱢᱮᱱᱮᱫ ᱠᱷᱟᱱ, ᱫᱟᱭᱟ ᱢᱟᱭᱟ ᱦᱤᱲᱤᱧ ᱪᱟᱵᱟᱭ ᱦᱩᱭᱩᱜ ᱛᱟᱢᱟ, ᱵᱟᱝᱠᱷᱟᱱ ᱢᱚᱡᱽ ᱚᱵᱷᱤᱱᱚᱭ ᱵᱟᱰᱟᱭ ᱦᱩᱭᱩᱜ ᱛᱟᱢᱟ᱾ ᱚᱱᱛᱚᱨ ᱫᱚ ᱩᱱ ᱥᱚᱢᱚᱭ ᱜᱮ ᱞᱚᱜᱼᱟ, ᱛᱤᱱ ᱥᱚᱢᱚᱭ ᱢᱚᱡᱽ ᱵᱟᱢ ᱛᱟᱦᱮᱱ ᱨᱮᱦᱚᱸ ᱞᱟᱹᱞᱟᱹᱭ ᱦᱩᱭᱩᱜᱼᱟ ᱡᱮ ᱤᱧ ᱟᱹᱰᱤ ᱢᱚᱡᱽ ᱢᱤᱱᱟᱹᱧᱟ᱾ ᱦᱚᱲᱢᱚ ᱟᱨ ᱫᱷᱚᱱᱚ ᱥᱚᱢᱯᱚᱛᱤ ᱤᱫᱤ ᱠᱟᱛᱮ ᱜᱚᱨᱚᱵ ᱟᱞᱚᱢ ᱩᱫᱩᱜᱟ, ᱪᱮᱫᱟᱜ ᱥᱮ ᱨᱮᱸᱜᱮᱡ ᱟᱨ ᱟᱡᱟᱨ ᱫᱚ ᱞᱟᱹᱭ ᱠᱟᱛᱮ ᱫᱚ ᱵᱟᱝ ᱦᱤᱡᱩᱜᱼᱟ᱾ ᱚᱠᱚᱭ ᱫᱚ ᱵᱟᱹᱲᱤᱡ ᱠᱚ ᱥᱮᱸᱫᱽᱨᱟᱭᱟ ᱥᱚᱝᱥᱳᱫᱷᱚᱱ ᱞᱟᱹᱜᱤᱫ, ᱟᱨ ᱚᱠᱚᱭ ᱫᱚ ᱵᱟᱹᱲᱤᱡ ᱠᱚ ᱥᱮᱸᱫᱽᱨᱟᱭᱟ ᱚᱯᱚᱢᱟᱱ ᱠᱚ ᱞᱟᱹᱜᱤᱫ᱾ ᱦᱚᱲ ᱴᱷᱮᱱ ᱵᱚᱛᱚᱞ ᱫᱟᱜ ᱨᱮᱱᱟᱜ ᱫᱟᱢ ᱢᱮᱱᱟᱜᱼᱟ, ᱢᱮᱱᱠᱷᱟᱱ ᱢᱮᱫ ᱫᱟᱜ ᱨᱮᱱᱟᱜ ᱫᱟᱢ ᱵᱟᱹᱱᱩᱜᱼᱟ᱾ ᱜᱚᱡᱚᱜ ᱦᱩᱭᱩᱜᱼᱟ ᱡᱚᱛᱚ ᱦᱚᱲ, ᱢᱮᱱᱠᱷᱟᱱ ᱚᱠᱚᱭ ᱦᱚᱸ ᱜᱚᱡᱚᱜ ᱵᱟᱠᱚ ᱢᱮᱱᱟ᱾ ᱡᱚᱢᱟᱜ ᱠᱚ ᱠᱷᱚᱡᱚᱜᱼᱟ ᱡᱚᱛᱚ ᱦᱚᱲ, ᱢᱮᱱᱠᱷᱟᱱ ᱪᱟᱥ ᱟᱵᱟᱫ ᱫᱚ ᱚᱠᱚᱭ ᱦᱚᱸ ᱵᱟᱠᱚ ᱠᱷᱚᱡᱚᱜᱼᱟ᱾ ᱫᱟᱜ ᱠᱚ ᱠᱷᱚᱡᱚᱜᱼᱟ ᱡᱚᱛᱚ ᱦᱚᱲ, ᱢᱮᱱᱠᱷᱟᱱ ᱫᱟᱜ ᱫᱚ ᱚᱠᱚᱭ ᱦᱚᱸ ᱵᱟᱠᱚ ᱵᱟᱧᱪᱟᱣᱟ᱾ ᱛᱚᱣᱟ ᱠᱚ ᱠᱷᱚᱡᱚᱜᱼᱟ ᱡᱚᱛᱚ ᱦᱚᱲ, ᱢᱮᱱᱠᱷᱟᱱ ᱜᱟᱹᱭ ᱫᱚ ᱚᱠᱚᱭ ᱦᱚᱸ ᱵᱟᱠᱚ ᱟᱹᱥᱩᱞ ᱠᱚᱣᱟ᱾ ᱩᱢᱩᱞ ᱠᱚ ᱠᱷᱚᱡᱚᱜᱼᱟ ᱡᱚᱛᱚ ᱦᱚᱲ, ᱢᱮᱱᱠᱷᱟᱱ ᱫᱟᱨᱮ ᱨᱚᱦᱚᱭ ᱫᱚ ᱵᱟᱠᱚ ᱠᱷᱚᱡᱚᱜᱼᱟ᱾ ᱡᱚᱛᱚ ᱦᱚᱲ ᱢᱚᱡᱽ ᱵᱟᱹᱦᱩ ᱠᱚ ᱠᱷᱚᱡᱚᱜᱼᱟ, ᱢᱮᱱᱠᱷᱟᱱ ᱠᱩᱲᱤ ᱜᱤᱫᱽᱨᱟᱹ ᱫᱚ ᱵᱟᱠᱚ ᱠᱷᱚᱡᱚᱜᱼᱟ᱾ ᱚᱠᱟ ᱟᱹᱰᱤ ᱥᱚᱦᱚᱡ ᱛᱮ ᱧᱟᱢᱚᱜᱼᱟ, ᱚᱱᱟ ᱫᱚ ᱦᱩᱭᱩᱜ ᱠᱟᱱᱟ ᱫᱩᱠ᱾ ᱚᱠᱟ ᱟᱹᱰᱤ ᱠᱚᱥᱴᱚ ᱠᱟᱛᱮ ᱧᱟᱢᱚᱜᱼᱟ, ᱚᱱᱟ ᱫᱚ ᱥᱚᱱᱢᱟᱱ᱾ ᱚᱠᱟ ᱚᱱᱛᱚᱨ ᱠᱷᱚᱱ ᱧᱟᱢᱚᱜᱼᱟ, ᱚᱱᱟ ᱫᱚ ᱫᱩᱞᱟᱹᱲ᱾ ᱟᱨ ᱚᱠᱟ ᱵᱷᱟᱜᱽᱜᱚ ᱠᱟᱛᱮ ᱧᱟᱢᱚᱜᱼᱟ, ᱚᱱᱟ ᱫᱚ ᱵᱚᱱᱫᱷᱩᱛᱛᱚ᱾ ᱫᱤᱱᱟᱹᱢ ᱩᱱᱤ ᱩᱭᱦᱟᱹᱨᱮᱭᱟ, ᱚᱱᱟ ᱫᱚ ᱤᱧᱟᱹᱜ ᱚᱵᱵᱷᱟᱥ᱾ ᱟᱨ ᱩᱱᱤ ᱤᱧ ᱵᱟᱹᱧ ᱦᱤᱲᱤᱧ ᱫᱟᱲᱮᱣᱟᱭᱟ, ᱚᱱᱟ ᱫᱚ ᱫᱩᱞᱟᱹᱲ᱾ ᱪᱮᱫ ᱦᱩᱭᱩᱜᱼᱟ ᱵᱚᱦᱚᱜ ᱛᱩᱢᱵᱩᱫ ᱠᱟᱛᱮ, ᱟᱨ ᱵᱟᱧᱪᱟᱣ ᱦᱩᱭᱩᱜᱼᱟ ᱵᱚᱦᱚᱜ ᱨᱟᱠᱟᱵ ᱠᱟᱛᱮ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱱᱟᱣᱟ ᱱᱟᱣᱟ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾